ᱥᱟᱱᱛᱟᱲ ᱦᱚᱯᱚᱱ ᱠᱚᱫᱚ ᱵᱟᱯᱞᱟ ᱞᱟᱹᱜᱤᱫ ᱠᱚᱲᱟ ᱠᱩᱲᱤ ᱵᱚᱱ ᱧᱟᱢ ᱠᱟᱹᱠᱤᱱ ᱨᱮᱦᱚᱸ, ᱥᱟᱹᱜᱩᱱ ᱵᱟᱝ ᱵᱚᱱ ᱧᱟᱢ ᱞᱮᱠᱷᱟᱱ ᱵᱟᱯᱞᱟ ᱚᱲᱟᱜ ᱫᱚ ᱵᱟᱝ ᱵᱚ ᱡᱚᱲᱟᱣᱟ᱾ ᱚᱱᱟᱛᱮ ᱵᱟᱯᱞᱟ ᱨᱮᱱᱟᱜ ᱯᱩᱭᱞᱩ ᱠᱟᱹᱢᱤ ᱜᱮ ᱛᱟᱵᱚᱱ ᱥᱟᱨ ᱥᱟᱹᱜᱩᱱ ᱠᱟᱹᱢᱤ ᱫᱚ᱾ ᱦᱚᱨ ᱨᱮ, ᱵᱤᱨ ᱨᱮ ᱥᱮ ᱚᱲᱟᱜ ᱠᱚᱨᱮ ᱥᱟᱹᱜᱩᱱ ᱵᱚᱱ ᱧᱟᱢ ᱞᱮᱱ ᱮᱱᱟᱝ ᱵᱟᱯᱞᱟ ᱠᱟᱹᱢᱤ ᱵᱚ ᱞᱟᱦᱟᱭᱟ᱾ ᱡᱚᱦᱟᱨ ᱜᱮ, ᱥᱟᱱᱛᱟᱲ ᱡᱟᱹᱛᱤ ᱳᱭᱮᱵ ᱫᱩᱱᱤᱭᱟᱹ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱥᱟᱨ ᱥᱟᱹᱜᱩᱱ ᱱᱮᱰᱟᱣᱟᱠᱟᱱ ᱫᱤᱱ ᱦᱤᱞᱚᱜ ᱠᱚᱲᱟ ᱥᱮ ᱠᱩᱲᱤ ᱚᱲᱟᱜ ᱨᱮᱱ ᱜᱟᱹᱞᱤᱢ ᱫᱚ ᱥᱟᱹᱜᱩᱱ ᱧᱮᱞ ᱞᱟᱹᱜᱤᱫ ᱫᱷᱚᱨᱚᱢ ᱫᱤᱥᱟᱹ ᱠᱟᱛᱮ ᱵᱷᱤᱛᱟᱹᱨ ᱚᱲᱟᱜ ᱨᱮ ᱢᱤᱫ ᱞᱚᱴᱟ ᱫᱟᱜ ᱠᱚ ᱫᱚᱦᱚ ᱦᱚᱴᱚ ᱠᱟᱜᱼᱟ᱾ ᱟᱨ ᱚᱱᱟ ᱞᱚᱴᱟ ᱨᱮ ᱚᱠᱚᱭ ᱠᱚᱫᱚ ᱦᱳᱲᱳ ᱥᱮ ᱵᱟᱦᱟ ᱠᱚᱦᱚᱸ ᱠᱚ ᱮᱢ ᱦᱚᱴᱚ ᱠᱟᱜ ᱜᱮᱭᱟ᱾ ᱟᱨ ᱚᱰᱚᱠᱚᱜ ᱚᱠᱛᱚ ᱨᱮ ᱚᱲᱟᱜ ᱨᱮᱱ ᱵᱚᱸᱜᱟ ᱵᱩᱨᱩ ᱠᱚᱠᱚ ᱧᱩᱢ ᱦᱚᱴᱚ ᱠᱟᱠᱚᱣᱟ, ᱡᱟᱛᱮ ᱥᱟᱹᱜᱩᱱ ᱠᱟᱹᱢᱤ ᱟᱞᱚ ᱚᱥᱟᱹᱜᱩᱱᱚᱜ ᱢᱟ ᱢᱮᱱᱛᱮ᱾ ᱟᱨ ᱠᱚ ᱥᱚᱸᱜᱮ ᱛᱚᱨᱟᱭᱟ ᱥᱩᱱᱩᱢ ᱥᱟᱥᱟᱝ ᱢᱤᱫ ᱯᱷᱩᱲᱩᱜ, ᱵᱮᱞ ᱢᱟᱞᱟ, ᱟᱨᱟᱜ ᱪᱟᱹᱯᱠᱤ ᱰᱚᱰᱟ, ᱥᱤᱠᱟᱹ ᱠᱟᱹᱣᱰᱤ, ᱱᱟᱣᱟ ᱞᱩᱜᱽᱲᱤ, ᱫᱷᱩᱛᱤ ᱟᱨ ᱱᱟᱣᱟ ᱜᱟᱢᱪᱷᱟ᱾ ᱱᱟᱣᱟ ᱯᱮᱲᱟ ᱫᱚ ᱧᱮᱞ ᱟᱠᱟᱫᱮ ᱠᱩᱲᱤ ᱜᱤᱫᱽᱨᱟᱹ ᱥᱮ ᱠᱚᱲᱟ ᱜᱤᱫᱽᱨᱟᱹᱣᱟᱜ ᱚᱲᱟᱜ ᱫᱚ ᱥᱚᱨᱟᱥᱚᱨᱤ ᱵᱟᱝ ᱠᱚ ᱪᱟᱞᱟᱜᱼᱟ᱾ ᱟᱛᱳ ᱥᱤᱢᱟᱹ ᱵᱟᱦᱮᱨ ᱨᱮᱠᱚ ᱡᱤᱨᱟᱹᱣᱚᱜᱼᱟ᱾ ᱟᱫᱚ ᱨᱟᱭᱵᱟᱨᱤᱡ ᱫᱚ ᱯᱮᱲᱟ ᱚᱲᱟᱜ ᱮ ᱠᱷᱚᱵᱚᱨ ᱟᱠᱚᱣᱟ᱾ ᱱᱟᱣᱟ ᱯᱮᱲᱟ ᱫᱚ ᱟᱛᱳ ᱦᱚᱲ ᱥᱮ ᱟᱛᱳ ᱢᱚᱬᱮ ᱦᱚᱲ ᱟᱛᱮᱫ ᱠᱚ ᱫᱟᱨᱟᱢ ᱠᱚᱣᱟ᱾ ᱟᱛᱳ ᱨᱮ ᱱᱟᱣᱟ ᱯᱮᱲᱟ ᱵᱚᱞᱚᱱ ᱚᱠᱛᱮ ᱫᱚ ᱡᱟᱦᱟᱱᱟᱜ ᱠᱚ ᱵᱟᱝ ᱠᱚ ᱴᱷᱚᱜ ᱴᱷᱚᱜᱟ, ᱞᱩᱜᱽᱲᱤ ᱞᱟᱯᱚ ᱛᱟᱥᱮ ᱨᱮ ᱵᱟᱝ ᱠᱚ ᱫᱚᱦᱚ ᱠᱟᱜᱼᱟ, ᱥᱮᱸᱜᱮᱞ ᱵᱟᱝ ᱠᱚ ᱩᱥᱠᱩᱨᱟᱜᱼᱟ, ᱮᱠᱮᱱ ᱴᱷᱤᱞᱤ ᱵᱟᱝ ᱠᱚ ᱧᱮᱞ ᱦᱚᱪᱚ ᱠᱚᱣᱟ, ᱢᱮᱱᱫᱚ ᱚᱥᱟᱹᱜᱩᱱ ᱞᱮᱠᱟᱱᱟᱜ ᱱᱟᱣᱟ ᱯᱮᱲᱟᱣᱟᱜ ᱢᱮᱫ ᱨᱮ ᱟᱞᱚ ᱯᱟᱲᱟᱣᱚᱜ ᱢᱟ᱾ ᱱᱟᱣᱟ ᱯᱮᱲᱟ ᱠᱚ ᱥᱮᱴᱮᱨ ᱞᱮᱱᱠᱷᱟᱱ ᱟᱛᱳ ᱨᱮᱱ ᱡᱚᱜᱽ ᱢᱟᱹᱡᱷᱤ, ᱜᱚᱰᱮᱛ ᱟᱛᱮᱫ ᱠᱚ ᱫᱟᱨᱟᱢ ᱥᱟᱢᱵᱟᱣ ᱠᱚᱣᱟ᱾ ᱟᱫᱚ ᱯᱮᱲᱟ ᱠᱚᱠᱚ ᱫᱩᱲᱩᱵ ᱞᱮᱱᱠᱷᱟᱱ ᱞᱚᱴᱟ ᱫᱟᱜ ᱠᱚ ᱩᱰᱩᱠ ᱟᱠᱚ ᱛᱮ ᱯᱩᱭᱞᱩ ᱫᱚ ᱟᱛᱳ ᱨᱮᱱ ᱢᱟᱹᱡᱷᱤ, ᱡᱚᱜᱽ ᱢᱟᱹᱡᱷᱤ, ᱜᱚᱰᱮᱛ ᱮᱢᱟᱱ ᱠᱚ ᱟᱨ ᱚᱲᱟᱜ ᱨᱮᱱ ᱦᱚᱲ ᱠᱚᱠᱚ ᱜᱚᱰ ᱡᱚᱦᱟᱨᱟ᱾ ᱟᱫᱚ ᱩᱱ ᱨᱮᱜᱮ ᱥᱮᱸᱜᱮᱞ ᱥᱟᱠᱟᱢ, ᱫᱚᱠᱛᱟ ᱠᱚᱦᱚᱸ ᱠᱚ ᱥᱩᱨ ᱟᱠᱚᱣᱟ᱾ ᱱᱟᱣᱟ ᱯᱮᱲᱟ ᱫᱩᱲᱩᱵ ᱞᱟᱹᱜᱤᱫ ᱡᱩᱫᱤ ᱯᱟᱨᱠᱚᱢ ᱠᱚ ᱵᱮᱞᱟ, ᱩᱱ ᱫᱚ ᱚᱱᱟ ᱯᱟᱨᱠᱚᱢ ᱫᱚ ᱵᱮᱥᱟᱜ ᱦᱩᱭᱩᱜ ᱢᱟ, ᱢᱮᱱᱫᱚ ᱚᱱᱟ ᱯᱟᱨᱠᱚᱢ ᱠᱚᱨᱮ ᱫᱚ ᱛᱮᱧ ᱠᱚᱦᱚᱸ ᱮᱛᱚᱢ ᱟᱞᱚ ᱛᱟᱦᱮᱱ ᱢᱟ᱾ ᱩᱱᱠᱩ ᱡᱚᱦᱟᱨ ᱛᱟᱭᱱᱚᱢ ᱟᱫᱚ ᱵᱟᱹᱦᱩ ᱥᱮ ᱡᱟᱶᱟᱭ ᱠᱚ ᱩᱰᱩᱠᱮᱭᱟ᱾ ᱵᱟᱹᱦᱩ ᱥᱮ ᱡᱟᱶᱟᱭ ᱥᱟᱞᱟᱜ ᱫᱚ ᱢᱤᱫᱴᱟᱝ ᱜᱚᱜᱚᱲᱚᱭᱤᱡ ᱮ ᱛᱟᱦᱮᱱᱟ᱾ ᱟᱫᱚ ᱫᱩᱲᱩᱵ ᱟᱠᱟᱱ ᱠᱚ ᱱᱟᱣᱟ ᱯᱮᱲᱟ ᱠᱚ ᱜᱚᱰ ᱯᱩᱨᱟᱹᱣ ᱟᱠᱚ ᱠᱷᱟᱱ ᱚᱲᱟᱜ ᱛᱮᱠᱤᱱ ᱵᱚᱞᱚ ᱨᱩᱣᱟᱹᱲᱚᱜᱼᱟ ᱟᱨ ᱯᱮᱲᱟ ᱠᱚᱦᱚᱸ ᱟᱫᱚ ᱢᱤᱢᱤᱫ ᱛᱮ ᱵᱮᱨᱮᱫ ᱠᱟᱛᱮ ᱵᱟᱦᱮᱨ ᱥᱮᱫ ᱠᱚ ᱩᱰᱩᱠᱚᱜᱼᱟ᱾ ᱟᱫᱚ ᱵᱟᱦᱨᱮ ᱨᱮ, ᱢᱮᱱᱫᱚ ᱠᱟᱹᱴᱤᱡ ᱫᱟᱱᱟᱝ ᱧᱚᱜ ᱨᱮ, ᱟᱠᱚ ᱟᱠᱚ ᱢᱩᱫᱽ ᱨᱮᱠᱚ ᱠᱩᱯᱩᱞᱤᱜᱼᱟ, ᱚᱠᱟ ᱞᱮᱠᱟ ᱵᱟᱹᱦᱩ ᱥᱮ ᱡᱟᱶᱟᱭ ᱠᱚ ᱧᱮᱞ ᱠᱮᱫᱮᱭᱟ᱾ ᱟᱫᱚ ᱱᱚᱣᱟ ᱫᱚᱠᱚ ᱢᱮᱛᱟᱜᱼᱟ ᱵᱮᱸᱜᱟᱲ ᱠᱚᱪᱟ᱾ ᱟᱫᱚ ᱠᱩᱥᱤ ᱞᱮᱱᱠᱷᱟᱱ ᱠᱚ ᱫᱚᱦᱲᱟ ᱛᱮ ᱚᱲᱟᱜ ᱠᱚ ᱵᱚᱞᱚ ᱨᱩᱣᱟᱹᱲᱚᱜᱼᱟ ᱟᱨ ᱥᱳᱨ ᱟᱫ ᱠᱚ ᱛᱟᱦᱮᱸᱫ ᱞᱚᱴᱟ ᱫᱟᱜ ᱚᱛ ᱨᱮᱠᱚ ᱦᱤᱨᱤᱡᱟ᱾ ᱟᱫᱚ ᱤᱱᱟᱹ ᱛᱟᱭᱱᱚᱢ ᱫᱚ ᱱᱟᱣᱟ ᱯᱮᱲᱟ ᱠᱚᱫᱚ ᱡᱟᱸᱜᱟ ᱠᱚᱠᱚ ᱟᱹᱨᱩᱵ ᱯᱷᱟᱨᱪᱟ ᱠᱚᱣᱟ᱾ ᱟᱫᱚ ᱡᱚᱫ ᱯᱷᱩᱨᱪᱟᱹ ᱠᱟᱛᱮ ᱥᱩᱱᱩᱢ ᱠᱚ ᱚᱡᱚᱜ ᱟᱠᱚᱣᱟ᱾ ᱯᱮᱲᱟ ᱡᱟᱸᱜᱟ ᱟᱹᱨᱩᱵ ᱫᱟᱜ ᱫᱚ ᱦᱟᱸᱰᱮ ᱱᱟᱰᱮ ᱵᱟᱝ ᱠᱚ ᱜᱤᱰᱤ ᱠᱟᱜᱼᱟ᱾ ᱚᱱᱟ ᱛᱟᱭᱱᱚᱢ ᱟᱫᱚ ᱫᱟᱜ ᱠᱚᱠᱚ ᱧᱩ ᱵᱟᱲᱟ ᱦᱚᱪᱚ ᱠᱚᱣᱟ᱾ ᱟᱫᱚ ᱫᱟᱜ ᱠᱚ ᱧᱩ ᱵᱟᱲᱟ ᱠᱟᱛᱮ ᱠᱩᱥᱤ ᱟᱠᱟᱣᱫᱮ ᱠᱚ ᱵᱟᱹᱦᱩ ᱥᱮ ᱡᱟᱶᱟᱭ, ᱟᱫᱚ ᱠᱚ ᱦᱚᱨᱚᱜ ᱪᱤᱱᱮᱭᱟ᱾ ᱟᱫᱚ ᱦᱚᱨᱚᱜ ᱪᱤᱱ ᱫᱚ ᱱᱚᱜᱼᱚᱭ ᱱᱚᱝᱠᱟ᱾ ᱟᱫᱚ ᱵᱟᱹᱦᱩ ᱵᱟᱸᱫᱮ ᱥᱮ ᱡᱟᱶᱟᱭ ᱫᱷᱩᱛᱤ ᱠᱚ ᱪᱟᱞᱟᱣ ᱟᱠᱟᱱ ᱵᱟᱹᱦᱩ ᱵᱟᱸᱫᱮ ᱠᱷᱟᱱ ᱜᱟᱹᱞᱤᱢ ᱫᱚ ᱱᱟᱣᱟ ᱞᱩᱜᱽᱲᱤᱡ ᱥᱟᱶᱛᱮ ᱵᱮᱞ ᱢᱟᱞᱟ ᱟᱨ ᱜᱩᱬᱥᱤ ᱞᱟᱜᱟᱣ ᱟᱭᱟ᱾ ᱚᱱᱟ ᱫᱚ ᱩᱱᱤ ᱱᱟᱣᱟ ᱦᱚᱲ ᱦᱚᱨᱚᱜ ᱪᱤᱱ ᱵᱟᱠᱷᱨᱟ᱾ ᱟᱨ ᱡᱟᱶᱟᱭ ᱫᱷᱩᱛᱤ ᱠᱷᱟᱱ ᱱᱟᱣᱟ ᱫᱷᱩᱛᱤ ᱜᱮᱸᱡᱤ ᱥᱟᱶᱛᱮ ᱵᱮᱞ ᱢᱟᱞᱟ ᱜᱩᱬᱥᱤ᱾ ᱟᱫᱚ ᱚᱱᱟᱛᱮ ᱯᱟᱞᱟᱴ ᱦᱚᱪᱚ ᱠᱟᱛᱮ ᱯᱟᱹᱴᱭᱟᱹ ᱨᱮ ᱫᱩᱲᱩᱵ ᱟᱠᱟᱱ ᱱᱟᱣᱟ ᱯᱮᱲᱟ ᱠᱚ ᱛᱷᱟᱨᱮ ᱛᱷᱟᱨᱮ ᱜᱚᱰ ᱤᱫᱤᱭᱟᱠᱚᱣᱟ᱾ ᱟᱫᱚ ᱚᱠᱟ ᱴᱚᱴᱷᱟ ᱚᱠᱟ ᱞᱮᱠᱟ ᱟᱹᱨᱤ, ᱚᱱᱠᱟ ᱜᱮᱠᱚ ᱠᱚᱨᱟᱣᱟ᱾ ᱚᱠᱟ ᱥᱮᱫ ᱫᱚ ᱞᱚᱴᱟ ᱫᱟᱜ ᱢᱤᱢᱤᱫ ᱦᱚᱲ ᱴᱷᱮᱱᱮ ᱤᱫᱤᱭᱟ ᱟᱨᱮ ᱡᱚᱦᱟᱨ ᱤᱫᱤᱭᱟᱠᱚᱣᱟ, ᱟᱨ ᱩᱱᱠᱩ ᱯᱮᱲᱟ ᱦᱚᱸ ᱚᱱᱠᱟ ᱜᱮᱠᱚ ᱫᱩᱲᱩᱵ ᱮᱛᱮ ᱟᱨ ᱥᱩᱱᱩᱢ ᱥᱟᱥᱟᱝ ᱠᱚ ᱚᱡᱚᱜ ᱮᱭᱟ ᱟᱨ ᱡᱟᱦᱟᱱᱟᱜ ᱠᱚᱠᱚ ᱮᱢᱟᱭᱟ᱾ ᱟᱨ ᱵᱟᱝ ᱨᱮᱫᱚ ᱡᱚᱛᱚᱢ ᱯᱮᱲᱟ ᱛᱷᱟᱨᱮ ᱛᱷᱟᱨᱮ ᱡᱚᱦᱟᱨ ᱯᱩᱨᱟᱹᱣᱟᱫ ᱠᱚᱣᱟ᱾ ᱟᱫᱚ ᱵᱮᱲᱟ ᱨᱟᱠᱟᱵ ᱥᱮᱫ ᱥᱟᱢᱟᱝ ᱠᱟᱛᱮ ᱫᱩᱲᱩᱵ ᱟᱠᱟᱱ ᱯᱮᱲᱟ ᱠᱚ ᱛᱟᱞᱟᱨᱮ ᱢᱤᱫᱴᱟᱝ ᱱᱟᱣᱟ ᱜᱟᱢᱪᱷᱟ ᱠᱚ ᱟᱴᱮᱫᱟ᱾ ᱟᱫᱚ ᱚᱱᱟ ᱜᱟᱢᱪᱷᱟ ᱨᱮ ᱦᱩᱭᱩᱜ ᱠᱟᱱᱮ ᱱᱟᱣᱟ ᱦᱚᱲ ᱠᱚ ᱫᱩᱲᱩᱵᱮᱭᱟ᱾ ᱟᱫᱚ ᱦᱮᱡ ᱟᱠᱟᱱ ᱜᱟᱹᱞᱤᱢ ᱠᱤᱱ ᱜᱮ ᱯᱩᱭᱞᱩ ᱥᱩᱱᱩᱢ ᱥᱟᱥᱟᱝ ᱠᱤᱱ ᱚᱡᱚᱜ ᱮᱭᱟ ᱟᱨ ᱵᱮᱞ ᱢᱟᱞᱟ ᱰᱚᱨᱟ ᱠᱚᱦᱚᱸ ᱠᱤᱱ ᱦᱚᱨᱚᱜ ᱮᱭᱟ ᱟᱨ ᱞᱟᱹᱰᱩ ᱫᱟᱜ ᱠᱚᱦᱚᱸ ᱠᱤᱱ ᱡᱚᱢ ᱦᱚᱪᱚᱭᱮᱭᱟ᱾ ᱟᱫᱚ ᱤᱱᱟᱹ ᱠᱟᱛᱮ ᱥᱟᱱᱟᱢ ᱯᱮᱲᱟ ᱠᱚᱜᱮ ᱢᱤᱢᱤᱫ ᱛᱮ ᱠᱟᱹᱢᱤ ᱠᱚ ᱞᱟᱦᱟᱭᱟ᱾ ᱟᱨ ᱦᱚᱨᱚᱜ ᱪᱤᱱ ᱥᱮ ᱢᱟᱞᱟ ᱪᱚᱱᱫᱚᱱ ᱧᱩᱛᱩᱢ ᱫᱩᱲᱩᱵ ᱟᱠᱟᱱ ᱦᱚᱲ ᱠᱚᱠᱚ ᱥᱮᱨᱮᱧᱟ᱾ ᱟᱫᱚ ᱚᱱᱠᱟ ᱢᱤᱢᱤᱫ ᱛᱮ ᱥᱟᱱᱟᱢ ᱦᱚᱲ ᱠᱚ ᱱᱟᱣᱟ ᱵᱟᱹᱦᱩ ᱥᱮ ᱡᱟᱶᱟᱭ ᱠᱚ ᱚᱡᱚᱜᱮᱭᱟ ᱟᱨ ᱠᱚ ᱟᱹᱜᱩ ᱟᱠᱟᱣᱫᱮ ᱚᱱᱟ ᱠᱚ ᱮᱢᱟᱭᱟ᱾ ᱟᱫᱚ ᱤᱱᱠᱟᱹ ᱠᱟᱛᱮᱫ ᱜᱮ ᱦᱚᱨᱚᱜ ᱪᱤᱱ ᱥᱮ ᱢᱟᱞᱟ ᱪᱚᱱᱫᱚᱱ ᱫᱚ ᱦᱩᱭ ᱥᱟᱹᱛᱚᱜᱼᱟ᱾ ᱦᱚᱨᱚᱜ ᱪᱤᱱ ᱠᱟᱹᱢᱤ ᱦᱩᱭ ᱥᱟᱹᱛ ᱞᱮᱱᱠᱷᱟᱱ ᱟᱫᱚ ᱱᱟᱣᱟ ᱯᱮᱲᱟ ᱠᱚ ᱛᱩᱯᱩᱱ ᱠᱚ ᱤᱫᱤ ᱠᱚᱣᱟ᱾ ᱛᱩᱯᱩ ᱠᱷᱚᱱ ᱟᱹᱜᱩ ᱠᱟᱛᱮ ᱟᱫᱚ ᱱᱟᱣᱟ ᱯᱮᱲᱟ ᱠᱚ ᱡᱚᱢ ᱧᱩ ᱦᱚᱪᱚ ᱠᱚᱣᱟ᱾ ᱤᱱᱟᱹ ᱠᱟᱛᱮ ᱟᱫᱚ ᱯᱮᱲᱟ ᱵᱤᱫᱟᱹᱭ ᱨᱮᱱᱟᱜ ᱠᱚ ᱛᱳᱲᱡᱳᱲᱟ᱾ ᱟᱫᱚ ᱵᱤᱫᱟᱹᱭ ᱡᱚᱦᱚᱜ ᱫᱚ ᱵᱟᱱᱟᱨ ᱯᱟᱦᱴᱟ ᱨᱮᱱ ᱦᱚᱲ ᱠᱚᱜᱮ ᱠᱩᱸᱰᱞᱟᱹᱜ ᱛᱮᱠᱚ ᱛᱤᱸᱜᱩᱱᱟ ᱟᱨ ᱜᱚᱰ ᱡᱚᱦᱟᱨ ᱠᱚ ᱮᱯᱮᱢ ᱪᱟᱯᱟᱞ ᱛᱟᱞᱟ ᱛᱮᱜᱮ ᱠᱚ ᱵᱤᱫᱟᱹᱭ ᱠᱚᱣᱟ᱾ ᱟᱫᱚ ᱚᱲᱟᱜ ᱛᱮ ᱨᱩᱣᱟᱹᱲ ᱠᱟᱛᱮ ᱥᱟᱨ ᱥᱟᱹᱜᱩᱱ ᱠᱚ ᱜᱚᱴᱟᱭᱟ᱾ ᱦᱚᱨ ᱨᱮ, ᱵᱤᱨ ᱠᱚᱨᱮ, ᱢᱮᱱᱫᱚ ᱥᱟᱱᱟᱢ ᱡᱟᱭᱜᱟ ᱨᱮ ᱥᱟᱹᱜᱩᱱ ᱧᱟᱢ ᱠᱟᱛᱮ ᱨᱮᱦᱚᱸ, ᱦᱟᱱᱮ ᱫᱚᱦᱚ ᱦᱚᱴᱚ ᱟᱠᱟᱫ ᱠᱚ ᱵᱷᱤᱛᱟᱹᱨ ᱚᱲᱟᱜ ᱨᱮ ᱫᱷᱚᱨᱚᱢ ᱧᱩᱛᱩᱢ ᱞᱚᱴᱟ ᱫᱟᱜ ᱨᱮ ᱥᱟᱹᱜᱩᱱ ᱠᱚ ᱧᱮᱞᱟ᱾ ᱡᱩᱫᱤ ᱚᱱᱟ ᱞᱚᱴᱟ ᱫᱟᱜ ᱚᱱᱠᱟ ᱜᱮ ᱛᱟᱦᱮᱱᱟ, ᱮᱱ ᱫᱚ ᱥᱟᱹᱜᱩᱱ ᱜᱮᱭᱟ ᱢᱮᱱᱛᱮ ᱠᱚ ᱢᱮᱱᱟ᱾ ᱟᱨ ᱞᱚᱴᱟ ᱫᱟᱜ ᱨᱮ ᱫᱚᱦᱚ ᱞᱮᱱ ᱦᱳᱲᱳ ᱥᱮ ᱵᱟᱦᱟ ᱡᱩᱫᱤ ᱢᱤᱫ ᱴᱷᱮᱱ ᱟᱠᱟᱱ ᱠᱷᱟᱱ ᱢᱟ ᱟᱹᱰᱤ ᱜᱮ ᱥᱟᱹᱜᱩᱱᱟ ᱢᱮᱱᱛᱮ ᱠᱚ ᱢᱮᱱᱟ᱾ ᱟᱫᱚ ᱱᱚᱜᱼᱚᱭ ᱱᱚᱝᱠᱟ ᱵᱟᱱᱟᱨ ᱯᱟᱦᱴᱟ ᱥᱟᱹᱜᱩᱱ ᱠᱚ ᱧᱟᱢ ᱞᱮᱠᱷᱟᱱ, ᱟᱫᱚ ᱱᱤᱭᱟᱹ ᱯᱚᱨᱮ ᱴᱟᱠᱟ ᱪᱟᱞ ᱨᱮᱱᱟᱜ ᱠᱟᱹᱢᱤ ᱦᱚᱨᱟ ᱠᱚ ᱥᱟᱵᱟ᱾